ᱫᱚ ᱥᱟᱱᱛᱟᱲ ᱵᱚᱱ ᱚᱞᱟ, ᱟᱨ ᱵᱷᱟᱥᱟ ᱦᱚᱸ ᱛᱟᱵᱚᱱ ᱥᱟᱱᱛᱟᱲ ᱜᱮᱵᱚᱱ ᱚᱞ ᱢᱟ, ᱟᱨ ᱫᱷᱚᱨᱚᱢ ᱫᱚ ᱥᱟᱨᱱᱟ ᱜᱮᱵᱚᱱ ᱚᱞ ᱢᱟ᱾ ᱟᱨ ᱢᱤᱫᱴᱟᱝ ᱫᱚ ᱦᱩᱭᱩᱜ ᱠᱟᱱᱟ ᱡᱟᱹᱛᱤ, ᱟᱨ ᱢᱤᱫᱴᱟᱝ ᱫᱚ ᱱᱟᱦᱟᱜ ᱵᱷᱟᱥᱟ, ᱟᱨ ᱢᱤᱫᱴᱟᱝ ᱫᱚ ᱫᱷᱚᱨᱚᱢ᱾ ᱱᱚᱜᱼᱚ ᱱᱚᱣᱟ ᱟᱵᱚ ᱵᱷᱟᱹᱜᱤ ᱥᱟᱺᱦᱤᱡ ᱴᱷᱤᱠᱟᱹ ᱠᱟᱜ ᱢᱟ᱾ ᱡᱟᱹᱛᱤ ᱡᱚᱱᱜᱚᱱᱱᱟ ᱥᱩᱨᱩ ᱟᱠᱟᱱᱟ 1 ᱮᱯᱨᱤᱞ ᱠᱷᱚᱱ᱾ ᱟᱨ ᱜᱷᱟᱴ ᱯᱟᱨᱜᱟᱱᱟ ᱠᱚ ᱟᱨ ᱩᱲᱤᱥᱥᱟ ᱨᱮ ᱢᱤᱫᱴᱮᱱ ᱟᱹᱛᱩ ᱟᱹᱛᱩ ᱫᱩᱯᱲᱩᱵ ᱪᱟᱞᱟᱜ ᱠᱟᱱᱟ᱾ ᱵᱚᱞᱮ ᱚᱱᱟ ᱫᱩᱯᱲᱩᱵ ᱨᱮ ᱱᱤᱭᱟᱹ ᱠᱚ ᱢᱮᱱᱮᱫ ᱠᱟᱱᱟ ᱡᱮ ᱵᱚᱞᱮ ᱟᱯᱮ ᱫᱚ ᱦᱚᱲ ᱞᱮᱠᱷᱟ ᱨᱮ ᱧᱮᱞ ᱵᱤᱱ, ᱱᱚᱜᱼᱚᱭ ᱥᱚᱨᱠᱟᱨ ᱱᱩᱱᱟᱹᱜ ᱪᱟᱞᱟᱠ ᱠᱟᱛᱮ ᱞᱮᱠᱷᱟᱭᱮᱫᱼᱟᱭ, ᱞᱮᱠᱷᱟᱭᱮᱫ ᱵᱚᱱᱟᱭ᱾ ᱵᱚᱞᱮ ᱢᱤᱫᱴᱮᱱ ᱫᱷᱚᱨᱚᱢ ᱨᱮᱜᱮ ᱴᱷᱤᱠ ᱯᱮ᱾ ᱥᱮ ᱚᱱᱟ ᱡᱟᱹᱛᱤ ᱡᱚᱱᱜᱚᱱᱱᱟ ᱨᱮ ᱡᱚᱛᱚᱣᱟᱜ ᱢᱮᱱᱟᱜᱼᱟ᱾ ᱟᱢᱟᱜ ᱪᱮᱫ ᱡᱟᱹᱛᱤ ᱠᱟᱱ ᱛᱟᱢᱟ, ᱟᱹᱫᱤᱵᱟᱹᱥᱤ ᱠᱟᱱᱟᱢ, ST ᱠᱟᱱᱟᱢ, ᱥᱮ ᱟᱨ ᱡᱟᱹᱛᱤ ᱥᱟᱱᱛᱷᱟᱞ ᱠᱟᱱᱟᱢ, ᱛᱚ ᱟᱢᱟᱜ ᱪᱮᱫ ᱫᱷᱚᱨᱚᱢ ᱠᱟᱱᱟ, ᱱᱤᱝᱠᱟᱱᱟᱜ ᱡᱚᱛᱚ ᱦᱟᱸᱜ ᱠᱚ ᱠᱩᱞᱤ ᱤᱫᱤ ᱠᱚᱣᱟ᱾ ᱟᱫᱚ ᱚᱱᱟᱨᱮ ᱱᱤᱭᱟᱹ ᱠᱚ ᱠᱩᱞᱤᱭᱮᱫ ᱠᱚᱣᱟ, ᱟᱯᱮ ᱪᱮᱫ ᱫᱷᱚᱨᱚᱢ ᱯᱮ ᱴᱤᱠᱟ ᱦᱟᱸᱜ? ᱟᱫᱚ ᱩᱱᱠᱩ ᱡᱚ ᱫᱩᱲᱩᱵᱚᱜ ᱠᱟᱱ ᱠᱚ ᱥᱮ ᱟᱹᱛᱩ ᱟᱹᱛᱩ ᱠᱚ ᱞᱟᱹᱭ ᱟᱠᱚ ᱠᱟᱱᱟ, ᱟᱫᱚ ᱩᱱᱠᱩ ᱠᱚ ᱢᱮᱱᱮᱫ ᱠᱟᱱᱟ ᱡᱮ ᱵᱚᱞᱮ ᱟᱯᱮ ᱫᱚ ᱥᱟᱨᱱᱟ ᱫᱷᱚᱨᱚᱢ ᱨᱮᱜᱮ ᱴᱤᱠ ᱛᱟᱵᱚᱱ ᱯᱮ ᱦᱟᱸᱜ᱾ ᱪᱮᱫᱟᱜ ᱪᱟᱞᱟᱣᱮᱱ 2011 ᱥᱟᱞ ᱨᱮ ᱚᱸᱰᱮ ᱡᱚᱱᱜᱚᱱᱱᱟ ᱦᱩᱭ ᱞᱮᱱᱟ, ᱟᱫᱚ ᱩᱱ ᱚᱠᱛᱚ ᱨᱮ ᱛᱟᱦᱮᱸ ᱠᱟᱱᱟ 50 ᱞᱟᱠᱷ ᱟᱹᱫᱤᱵᱟᱹᱥᱤ ᱥᱟᱨᱱᱟ ᱨᱮᱠᱚ ᱴᱤᱠ ᱞᱮᱫᱟ᱾ ᱟᱫᱚ ᱱᱤᱭᱟᱹ ᱫᱷᱚᱢ ᱦᱚᱸ ᱵᱚᱞᱮ ᱟᱯᱮ ᱟᱹᱫᱤᱵᱟᱹᱥᱤ ᱥᱟᱨᱱᱟ ᱨᱮᱜᱮ ᱴᱤᱠ ᱯᱮ, ᱱᱤᱝᱠᱟ ᱠᱚ ᱞᱟᱹᱭ ᱟᱠᱚ ᱠᱟᱱᱟ᱾ ᱟᱨ ᱯᱩᱨᱟᱹ ᱵᱷᱤᱰᱤᱭᱳ ᱧᱮᱞ ᱯᱮ, ᱟᱨ ᱦᱟᱸᱜ ᱟᱯᱮ ᱦᱚᱸ ᱟᱯᱮᱭᱟᱜ ᱨᱟᱭ ᱞᱟᱹᱭ ᱮᱢᱚᱜ ᱯᱮ, ᱚᱠᱟ ᱨᱮᱯᱮ ᱴᱤᱠ ᱮᱫᱟ᱾ ᱟᱨ ᱱᱤᱭᱟᱹ ᱨᱮᱜᱮ, ᱱᱤᱭᱟᱹ ᱡᱚᱱᱜᱚᱱᱱᱟ ᱨᱮᱜᱮ ᱵᱩᱡᱷᱟᱹᱜᱼᱟ ᱵᱚᱞᱮ ᱟᱵᱚ ᱟᱹᱫᱤᱵᱟᱹᱥᱤᱭᱟᱜ ᱮᱠᱛᱟ ᱛᱤᱱᱟᱹᱜ ᱢᱮᱱᱟᱜᱼᱟ᱾ ᱥᱟᱨᱱᱟ ᱨᱮ ᱱᱤᱛᱚᱜ ᱱᱚᱰᱮ ᱠᱟᱛᱷᱟ ᱦᱚᱸ ᱜᱟᱞᱢᱟᱨᱟᱜ ᱠᱟᱱᱟ ᱡᱮ ᱟᱭᱢᱟ ᱞᱮᱠᱟᱱ ᱫᱷᱚᱨᱚᱢ ᱵᱚᱱ ᱯᱟᱸᱡᱟ ᱟᱠᱟᱫᱟ ᱦᱟᱸᱜ᱾ ᱟᱫᱚ ᱟᱵᱚ ᱡᱟᱹᱛᱤ ᱢᱟ ᱥᱟᱱᱛᱟᱲ ᱯᱮ ᱚᱞ ᱦᱚᱪᱚ ᱦᱟᱸᱜ, ᱫᱷᱚᱨᱚᱢ ᱟᱞᱟᱜᱽ ᱟᱞᱟᱜᱽ ᱦᱟᱸᱜ ᱠᱚ ᱚᱞ ᱦᱚᱪᱚᱭᱟ, ᱚᱱᱠᱟ ᱟᱢᱫᱟᱡᱚᱜ ᱠᱟᱱᱟ᱾ ᱪᱮᱫᱟᱜ ᱪᱚ ᱧᱮᱞ ᱢᱮ, ᱟᱵᱚ ᱦᱚᱲ ᱟᱭᱢᱟ ᱞᱮᱠᱟᱱ ᱫᱷᱚᱨᱚᱢ ᱨᱮᱵᱚᱱ ᱦᱟᱹᱴᱤᱧ ᱟᱠᱟᱱᱟ᱾ ᱨᱚᱛᱷᱤᱭᱟ ᱢᱟᱨᱟᱱᱰᱤ᱾ ᱚᱠᱚᱭ ᱦᱤᱱᱫᱩ ᱠᱟᱱᱟ, ᱚᱠᱚᱭ ᱢᱩᱥᱞᱤᱢ ᱠᱟᱱᱟ, ᱚᱠᱚᱭ ᱤᱥᱟᱹᱭ ᱠᱟᱱᱟ, ᱚᱠᱚᱭ ᱪᱤᱞᱤ ᱵᱮᱱᱟᱣ ᱠᱟᱱᱟ ᱟᱭᱟᱜ ᱢᱚᱱ ᱛᱮ᱾ ᱞᱮᱠᱤᱱ ᱱᱤᱛᱚᱜ ᱟᱹᱫᱤᱵᱟᱹᱥᱤ ᱵᱚᱱ ᱟᱫ ᱪᱟᱞᱟᱜ ᱠᱟᱱᱟ᱾ ᱟᱫᱚ ᱚᱱᱟ ᱤᱭᱟᱹᱛᱮ ᱠᱤᱪᱷᱩ ᱥᱟᱢᱟᱡᱤᱠ ᱥᱩᱥᱟᱹᱨᱤᱭᱟᱹ ᱦᱚᱲ ᱠᱚ ᱢᱮᱱᱮᱫ ᱠᱟᱱᱟ ᱡᱮ ᱵᱚᱞᱮ ᱟᱵᱚ ᱢᱤᱫᱴᱮᱱ ᱨᱮ ᱵᱚᱱ ᱴᱤᱠᱟ, ᱵᱚᱞᱮ ᱥᱟᱨᱱᱟ ᱫᱷᱚᱨᱚᱢ ᱨᱮ, ᱱᱤᱝᱠᱟ ᱠᱚ ᱢᱮᱱᱮᱫ ᱠᱟᱱᱟ᱾ ᱯᱩᱨᱟᱹ ᱵᱷᱤᱰᱤᱭᱳ ᱧᱮᱞ ᱯᱮ᱾ ᱚᱱᱟ ᱱᱟᱦᱟᱜ ᱱᱤᱛᱚᱝ ᱮᱦᱚᱵᱚᱜ ᱞᱟᱹᱜᱤᱫ᱾ ᱟᱫᱚ ᱱᱚᱣᱟ ᱜᱮ ᱟᱵᱚᱨᱮᱱ ᱦᱚᱲ ᱢᱮᱥᱮᱡᱽ ᱮᱢᱚᱜ ᱥᱟᱱᱟᱭᱮᱫ ᱞᱤᱧᱟ᱾ ᱛᱚᱵᱮ ᱡᱟᱦᱟᱸᱭ ᱜᱮ ᱱᱟᱦᱟᱜ ᱡᱚᱱᱚᱜᱚᱬᱚᱱᱟ ᱞᱟᱹᱜᱤᱫ ᱛᱮᱠᱚ ᱪᱟᱞᱟᱜᱼᱟ, ᱩᱱᱠᱩ ᱫᱚ ᱡᱟᱦᱟᱱᱟᱜ ᱠᱚ ᱠᱩᱞᱤ ᱵᱚᱱᱟ, ᱚᱱᱟ ᱠᱚ ᱴᱷᱤᱠᱟᱹ ᱴᱷᱟᱹᱣᱠᱟᱹ ᱥᱟᱺᱦᱤᱡ ᱵᱚ ᱞᱟᱹᱭ ᱟᱠᱚ ᱢᱟ᱾ ᱟᱨ ᱢᱩᱠᱷᱭᱚᱛᱚ ᱟᱵᱚ ᱫᱚ ᱱᱟᱦᱟᱜ ᱯᱮᱭᱟ ᱡᱤᱱᱤᱥ ᱪᱮᱛᱟᱱ ᱨᱮ ᱵᱤᱥᱛᱤ ᱯᱨᱟᱭᱳᱨᱤᱴᱤ ᱮᱢ ᱢᱟ᱾ ᱢᱤᱫᱴᱟᱝ ᱫᱚ ᱦᱩᱭᱩᱜ ᱠᱟᱱᱟ ᱡᱟᱹᱛᱤ, ᱟᱨ ᱢᱤᱫᱴᱟᱝ ᱫᱚ ᱱᱟᱦᱟᱜ ᱵᱷᱟᱥᱟ, ᱟᱨ ᱢᱤᱫᱴᱟᱝ ᱫᱚ ᱫᱷᱚᱨᱚᱢ᱾ ᱱᱚᱜᱼᱚ ᱱᱚᱣᱟ ᱟᱵᱚ ᱵᱷᱟᱹᱜᱤ ᱥᱟᱺᱦᱤᱡ ᱴᱷᱤᱠᱟᱹ ᱠᱟᱜ ᱢᱟ᱾ ᱡᱩᱫᱤ ᱡᱟᱹᱛᱤ ᱪᱮᱛᱟᱱ ᱛᱮ ᱦᱤᱡᱩᱜᱼᱟ, ᱟᱵᱚ ᱚᱸᱰᱮ ᱥᱟᱱᱛᱟᱲ ᱵᱚ ᱚᱞ ᱢᱟ, ᱵᱷᱟᱥᱟ ᱦᱚᱸ ᱥᱟᱱᱛᱟᱲᱤ ᱵᱷᱟᱥᱟ ᱢᱮᱱᱛᱮ ᱵᱚ ᱚᱞ ᱢᱟ᱾ ᱟᱨ ᱡᱩᱫᱤ ᱫᱷᱚᱨᱚᱢ ᱠᱟᱛᱷᱟ ᱠᱚ ᱠᱩᱞᱤ ᱵᱚᱱᱟ ᱱᱟᱦᱟᱜ, ᱚᱸᱰᱮ ᱫᱚ ᱟᱵᱚ ᱥᱟᱨᱱᱟ ᱫᱷᱚᱨᱚᱢ ᱜᱮᱵᱚᱱ ᱚᱞ ᱢᱟ᱾ ᱟᱫᱚ ᱱᱟᱦᱟᱜ ᱱᱚᱰᱮ ᱟᱹᱰᱤᱜᱟᱱ ᱦᱚᱲ ᱠᱚᱱᱯᱷᱤᱭᱩᱡᱽ ᱨᱮᱵᱚᱱ ᱛᱟᱦᱮᱱ ᱠᱟᱱᱟ, ᱡᱮᱦᱮᱛᱩ ᱵᱷᱟᱨᱚᱛ ᱵᱚᱨᱥᱚ ᱨᱮ ᱪᱷᱚᱴᱤ ᱫᱷᱚᱨᱚᱢ ᱜᱮ ᱱᱟᱦᱟᱜ ᱠᱚᱞᱚᱢ ᱠᱳᱰ ᱠᱚ ᱮᱢ ᱟᱠᱟᱫ ᱠᱚᱣᱟ, ᱟᱨ ᱚᱱᱟ ᱵᱷᱤᱛᱨᱤ ᱨᱮ ᱟᱵᱚᱣᱟᱜ ᱢᱟ ᱱᱟᱦᱟᱜ ᱵᱟᱹᱱᱩᱜ ᱟᱹᱱᱤᱡ᱾ ᱩᱱᱠᱩ ᱟᱵᱚ ᱵᱷᱮᱣᱱᱟ ᱵᱚᱱ ᱞᱟᱹᱜᱤᱫ ᱛᱮ ᱱᱟᱦᱟᱜ ᱟᱹᱰᱤ ᱠᱚ ᱨᱤᱠᱟᱹᱭᱟ᱾ ᱟᱫᱚ ᱟᱞᱚᱵᱚᱱ ᱵᱷᱮᱣᱱᱟᱜ ᱢᱟ, ᱪᱮᱠᱟᱛᱮ ᱚᱞ ᱯᱟᱲᱦᱟᱣ ᱛᱮᱵᱚᱱ ᱥᱤᱠᱠᱷᱤᱛ ᱟᱠᱟᱱᱟ᱾ ᱡᱩᱫᱤ ᱚᱱᱟ ᱪᱷᱚᱴᱤ ᱠᱚᱞᱚᱢ ᱠᱷᱚᱱᱟᱜ ᱟᱨ ᱢᱤᱫᱴᱟᱝ ᱮᱠᱥᱴᱨᱟ, ᱡᱟᱦᱟᱸ ᱜᱮᱵᱚᱱ ᱢᱮᱱᱮᱫᱼᱟ ᱚᱫᱚᱨ ᱵᱚᱠᱥ, ᱡᱩᱫᱤ ᱚᱫᱚᱨ ᱵᱚᱠᱥ ᱢᱮᱱᱟᱜᱼᱟ, ᱚᱱᱟ ᱚᱫᱚᱨ ᱵᱚᱠᱥ ᱨᱮᱜᱮ ᱟᱵᱚᱣᱟᱜ ᱫᱷᱚᱨᱚᱢ ᱫᱚ ᱚᱞ ᱦᱚᱪᱚ ᱠᱚᱢᱟ ᱥᱟᱨᱱᱟ ᱫᱷᱚᱨᱚᱢ ᱢᱮᱱᱛᱮ᱾ ᱱᱚᱣᱟ ᱜᱮ ᱤᱧ ᱫᱤᱥᱚᱢ ᱦᱚᱲ ᱴᱷᱮᱱ ᱢᱮᱥᱮᱡᱽ ᱮᱢᱚᱜ ᱞᱟᱹᱜᱤᱫ ᱤᱧ᱾